ᱡᱚᱦᱟᱨ ᱜᱮ ᱥᱟᱱᱟᱢ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱵᱚᱱ ᱠᱟᱛᱷᱟᱭᱟ ᱡᱮ ᱟᱵᱚ ᱥᱟᱱᱛᱟᱲ ᱥᱚᱢᱟᱡᱽ ᱨᱤᱱᱤᱡ ᱢᱤᱫᱴᱟᱝ ᱯᱷᱩᱴᱵᱚᱞ ᱠᱷᱤᱞᱟᱲᱤ ᱟᱱᱰᱟᱨ 19 ᱤᱱᱰᱤᱭᱟᱱ ᱯᱷᱩᱴᱵᱚᱞ ᱴᱤᱢ ᱨᱮᱠᱤᱱ ᱥᱮᱞᱮᱫ ᱟᱠᱟᱱᱟ᱾ ᱱᱩᱠᱤᱱ ᱫᱚ ᱟᱹᱰᱤ ᱫᱷᱟᱣ ᱜᱮ ᱯᱷᱩᱴᱵᱚᱞ ᱴᱨᱟᱭᱟᱞ ᱠᱤᱱ ᱮᱢ ᱞᱮᱫ ᱛᱟᱦᱮᱸᱫᱼᱟ, ᱢᱮᱱᱠᱷᱟᱱ ᱩᱱᱟᱹᱜ ᱫᱷᱟᱣ ᱜᱮᱠᱤᱱ ᱪᱷᱟᱹᱴᱟᱹᱭ ᱟᱠᱟᱱᱟ, ᱢᱮᱱᱠᱷᱟᱱ ᱦᱟᱨ ᱫᱚ ᱵᱟᱹᱠᱤᱱ ᱢᱟᱱᱟᱣ ᱞᱮᱫ ᱛᱟᱦᱮᱸᱫᱼᱟ᱾ ᱪᱚᱭᱚᱱ ᱯᱚᱨᱮ ᱟᱠᱚᱨᱮᱱ ᱚᱲᱟᱜ ᱦᱚᱲ ᱟᱨ ᱥᱟᱶᱛᱮ ᱥᱩᱨ ᱥᱩᱯᱩᱨ ᱨᱮᱱ ᱦᱚᱲ ᱠᱚᱫᱚ ᱨᱟᱹᱥᱠᱟᱹ ᱨᱮ ᱢᱮᱱᱟᱜ ᱠᱚᱣᱟ᱾ ᱵᱚᱦᱨᱟᱜᱚᱲᱟ ᱨᱤᱱᱤᱡ ᱥᱩᱨᱚᱡᱽ ᱠᱤᱥᱠᱩ ᱛᱤᱠᱤᱱᱟᱜ ᱪᱚᱭᱚᱱ ᱫᱚ ᱤᱱᱰᱤᱭᱟᱱ ᱯᱷᱩᱴᱵᱚᱞ ᱴᱤᱢ ᱟᱱᱰᱟᱨ 19 ᱨᱮ ᱦᱩᱭ ᱟᱠᱟᱱ ᱛᱟᱹᱠᱤᱱᱟ᱾ ᱪᱷᱩᱴᱟᱹᱣ ᱟᱨ ᱠᱮᱴᱮᱡ ᱢᱚᱱᱮ ᱛᱟᱦᱮᱱ ᱠᱷᱟᱱ ᱫᱚ ᱥᱚᱯᱷᱚᱞᱛᱟ ᱫᱚ ᱱᱤᱦᱟᱹᱛ ᱜᱮᱢ ᱧᱟᱢᱟ᱾ ᱱᱚᱣᱟ ᱫᱚᱠᱤᱱ ᱫᱮᱠᱷᱟᱣ ᱟᱠᱟᱫᱼᱟ ᱵᱚᱦᱨᱟᱜᱚᱲᱟ ᱨᱤᱱᱤᱡ ᱥᱟᱱᱛᱟᱲ ᱟᱹᱫᱤᱵᱟᱹᱥᱤ ᱥᱩᱨᱚᱡᱽ ᱠᱤᱥᱠᱩ ᱛᱤᱠᱤᱱ᱾ ᱥᱩᱨᱚᱡᱽ ᱠᱤᱥᱠᱩ ᱛᱤᱠᱤᱱᱟᱜ ᱟᱹᱛᱩ ᱫᱤᱥᱚᱢ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱭᱟᱜ ᱥᱟᱢᱟᱝ ᱥᱤᱝᱵᱷᱩᱢ ᱡᱮᱞᱟ ᱨᱮ ᱢᱮᱱᱟᱜ ᱵᱚᱦᱨᱟᱜᱚᱲᱟ ᱯᱨᱚᱠᱷᱚᱸᱰ᱾ ᱚᱸᱰᱮ ᱜᱮ ᱢᱮᱱᱟᱜᱼᱟ ᱤᱪᱲᱟᱥᱚᱞ ᱟᱹᱛᱩ ᱫᱚ᱾ ᱱᱚᱣᱟ ᱤᱪᱲᱟᱥᱚᱞ ᱟᱹᱛᱩ ᱨᱮᱜᱮ ᱥᱩᱨᱚᱡᱽ ᱠᱤᱥᱠᱩ ᱛᱤᱠᱤᱱᱟᱜ ᱡᱟᱱᱟᱢ ᱫᱚ ᱦᱩᱭ ᱟᱠᱟᱱᱟ᱾ ᱱᱩᱠᱤᱱᱟᱜ ᱩᱢᱮᱨ ᱫᱚ ᱦᱩᱭᱩᱜ ᱠᱟᱱᱟ 17 ᱵᱚᱪᱷᱚᱨ ᱟᱨ ᱱᱩᱠᱤᱱᱤᱡ ᱟᱯᱟᱛᱟᱜ ᱧᱩᱛᱩᱢ ᱫᱚ ᱦᱩᱭᱩᱜ ᱠᱟᱱᱟ ᱜᱩᱨᱩᱪᱚᱨᱚᱱ ᱠᱤᱥᱠᱩ᱾ ᱜᱩᱨᱩᱪᱚᱨᱚᱱ ᱠᱤᱥᱠᱩ ᱛᱤᱠᱤᱱᱤᱡ ᱦᱚᱯᱚᱱ ᱥᱩᱨᱚᱡᱽ ᱠᱤᱥᱠᱩ ᱛᱤᱠᱤᱱᱟᱜ ᱪᱚᱭᱚᱱ ᱫᱚ ᱤᱱᱰᱤᱭᱟᱱ ᱯᱷᱩᱴᱵᱚᱞ ᱴᱤᱢ ᱟᱱᱰᱟᱨ 19 ᱨᱮ ᱦᱩᱭ ᱟᱠᱟᱱᱟ᱾ ᱱᱩᱠᱤᱱ ᱫᱚ ᱵᱟᱝᱞᱟᱫᱮᱥ ᱨᱮ ᱦᱩᱭᱩᱜ ᱞᱟᱹᱜᱤᱫ ᱥᱮᱯᱷ ᱴᱨᱚᱯᱷᱤ ᱠᱷᱮᱞ ᱞᱟᱹᱜᱤᱫ ᱚᱞ ᱤᱱᱰᱤᱭᱟ ᱯᱷᱩᱴᱵᱚᱞ ᱯᱷᱮᱰᱟᱨᱮᱥᱚᱱ ᱴᱤᱢ ᱠᱷᱚᱱ ᱯᱷᱳᱨᱛᱷ ᱞᱮᱯᱷᱴ ᱣᱤᱝᱜᱟᱨ ᱞᱟᱹᱜᱤᱫ ᱛᱮᱠᱤᱱ ᱠᱷᱮᱞ ᱞᱟᱹᱜᱤᱫᱼᱟ᱾ ᱱᱩᱠᱤᱱ ᱫᱚ ᱵᱚᱦᱨᱟᱜᱚᱲᱟ TPS DAV public school ᱨᱤᱱ 12 ᱠᱞᱟᱥ ᱨᱤᱱ ᱵᱤᱫᱽᱭᱟᱨᱛᱷᱤ ᱠᱟᱱᱟ ᱠᱤᱱ ᱟᱨ ᱱᱩᱠᱤᱱ ᱫᱚ ᱜᱤᱫᱽᱨᱟᱹ ᱠᱷᱚᱱ ᱜᱮ ᱯᱷᱩᱴᱵᱚᱞ ᱪᱮᱛᱟᱱ ᱨᱮᱫᱚ ᱟᱹᱰᱤ ᱢᱚᱱᱮ ᱛᱟᱦᱮᱸ ᱠᱟᱱ ᱛᱟᱹᱠᱤᱱᱟ᱾ ᱱᱩᱠᱤᱱ ᱫᱚ 7 ᱠᱞᱟᱥ ᱚᱠᱛᱚ TPS DAV school ᱯᱟᱦᱴᱟ ᱠᱷᱚᱱ ᱱᱮᱥᱱᱟᱞ ᱯᱷᱩᱴᱵᱚᱞ ᱠᱷᱮᱞ ᱨᱮ ᱫᱟᱣ ᱠᱤᱱ ᱦᱟᱛᱟᱣ ᱞᱮᱫ ᱛᱟᱦᱮᱸᱫᱼᱟ, ᱡᱟᱦᱟᱸ ᱨᱮ ᱩᱱᱠᱤᱱ ᱫᱚ ᱟᱹᱰᱤ ᱱᱟᱯᱟᱭ ᱠᱷᱮᱞ ᱠᱤᱱ ᱩᱫᱩᱜ ᱥᱚᱫᱚᱨ ᱞᱮᱫᱼᱟ᱾ ᱯᱷᱩᱴᱵᱚᱞ ᱨᱮ ᱱᱟᱯᱟᱭ ᱯᱨᱚᱫᱚᱨᱥᱚᱱ ᱠᱚ ᱧᱮᱞᱛᱮ 7 ᱠᱞᱟᱥ ᱨᱮ 2018-19 ᱚᱠᱛᱚ ᱥᱯᱳᱨᱴᱥ ᱚᱛᱷᱚᱨᱤᱴᱤ ᱚᱯᱷ ᱤᱱᱰᱤᱭᱟ ᱠᱳᱞᱠᱟᱛᱟ ᱨᱮ ᱟᱱᱰᱟᱨ 15 ᱨᱮ ᱴᱨᱟᱭᱟᱞ ᱠᱤᱱ ᱮᱢ ᱞᱮᱫ ᱛᱟᱦᱮᱸᱫᱼᱟ, ᱡᱟᱦᱟᱸ ᱨᱮ ᱵᱟᱹᱠᱤᱱ ᱥᱮᱞᱮᱫ ᱞᱮᱱᱟ᱾ 2019-20 ᱨᱮ ᱠᱷᱮᱞᱳ ᱤᱱᱰᱤᱭᱟ ᱫᱟᱨᱟᱭ ᱛᱮ ᱯᱟᱴᱱᱟ ᱨᱮ ᱴᱨᱟᱭᱟᱞ ᱠᱤᱱ ᱮᱢ ᱞᱮᱫ ᱛᱟᱦᱮᱸᱫᱼᱟ, ᱚᱸᱰᱮ ᱦᱚᱸ ᱵᱟᱹᱠᱤᱱ ᱥᱮᱞᱮᱫ ᱞᱮᱱᱟ᱾ ᱟᱨ ᱢᱤᱫ ᱫᱷᱟᱣ ᱤᱱᱰᱤᱭᱟᱱ ᱥᱩᱯᱟᱨ ᱞᱤᱜᱽ ISL Odisha football club ᱨᱮ ᱟᱱᱰᱟᱨ 19 ᱨᱮ ᱴᱨᱟᱭᱟᱞ ᱠᱤᱱ ᱮᱢ ᱞᱮᱫ ᱛᱟᱦᱮᱸᱫᱼᱟ, ᱡᱟᱦᱟᱸ ᱨᱮ ᱩᱱᱠᱤᱱᱟᱜ ᱥᱤᱞᱮᱠᱥᱚᱱ ᱦᱩᱭ ᱮᱱᱟ᱾ ᱩᱱᱠᱤᱱ ᱫᱚ ᱳᱰᱤᱥᱟ ᱯᱷᱩᱴᱵᱚᱞ ᱠᱞᱟᱵᱽ ᱤᱱᱰᱤᱭᱟᱱ ᱥᱩᱯᱟᱨ ᱞᱤᱜᱽ ᱨᱮ ᱟᱱᱰᱟᱨ 19 ᱨᱮ ᱪᱚᱭᱚᱱ ᱠᱮᱫ ᱠᱤᱱᱟ ᱠᱚ ᱟᱨ ᱱᱚᱣᱟ ᱞᱤᱜᱽ ᱨᱮ ᱠᱷᱮᱞ ᱫᱚ ᱟᱹᱰᱤ ᱱᱟᱯᱟᱭ ᱠᱤᱱ ᱫᱮᱠᱷᱟᱣ ᱠᱮᱫᱼᱟ᱾ ᱱᱩᱠᱤᱱᱟᱜ ᱠᱷᱮᱞ ᱨᱮ ᱱᱟᱯᱟᱭ ᱯᱨᱚᱫᱚᱨᱥᱚᱱ ᱠᱚ ᱧᱮᱞᱛᱮ ᱤᱱᱰᱤᱭᱟᱱ ᱥᱩᱯᱟᱨ ᱞᱤᱜᱽ ISL Odisha football club ᱯᱟᱦᱴᱟ ᱠᱷᱚᱱ ᱟᱱᱰᱟᱨ 19 ᱱᱮᱥᱱᱟᱞ ᱠᱮᱢᱯ ᱦᱟᱭᱫᱨᱟᱵᱟᱫᱽ ᱨᱮᱠᱚ ᱪᱚᱭᱚᱱ ᱠᱮᱫ ᱠᱤᱱᱟ᱾ ᱱᱚᱣᱟ ᱦᱟᱭᱫᱨᱟᱵᱟᱫᱽ ᱱᱮᱥᱱᱟᱞ ᱠᱮᱢᱯ ᱨᱮ ᱱᱟᱯᱟᱭ ᱯᱨᱚᱫᱚᱨᱥᱚᱱ ᱠᱚ ᱧᱮᱞᱛᱮ ᱩᱱᱠᱤᱱ ᱫᱟᱨᱟᱭ ᱛᱮ ᱯᱷᱩᱴᱵᱚᱞ ᱠᱷᱮᱞ ᱨᱮ ᱱᱟᱯᱟᱭ ᱯᱨᱚᱫᱚᱨᱥᱚᱱ ᱠᱷᱟᱹᱛᱤᱨ ᱩᱱᱠᱤᱱ ᱫᱚ All India Football Federation, AIFF, Indian football team ᱨᱮ ᱟᱱᱰᱟᱨ 19 ᱨᱮᱠᱚ ᱪᱚᱭᱚᱱ ᱠᱮᱫ ᱠᱤᱱᱟ᱾ ᱩᱱᱠᱤᱱ ᱫᱚ ᱟᱜᱚᱥᱴ ᱢᱟᱹᱦᱤᱱᱟ ᱤᱱᱰᱤᱭᱟᱱ ᱯᱷᱩᱴᱵᱚᱞ ᱠᱮᱢᱯ ᱫᱤᱞᱞᱤ ᱨᱮ ᱯᱨᱮᱠᱴᱤᱥ ᱞᱟᱹᱜᱤᱫ ᱠᱤᱱ ᱪᱟᱞᱟᱜᱼᱟ᱾ ᱩᱱᱠᱤᱱ ᱫᱚ ᱵᱟᱝᱞᱟᱫᱮᱥ ᱨᱮ ᱦᱩᱭᱩᱜ ᱞᱟᱹᱜᱤᱫ ᱥᱮᱵ ᱨᱮ ᱤᱱᱰᱤᱭᱟᱱ ᱯᱷᱩᱴᱵᱚᱞ ᱴᱤᱢ ᱟᱱᱰᱟᱨ 19 ᱯᱟᱦᱴᱟ ᱠᱷᱚᱱ ᱠᱤᱱ ᱠᱷᱮᱞᱟ᱾ ᱥᱩᱨᱚᱡᱽ ᱠᱤᱥᱠᱩ ᱛᱟᱹᱠᱤᱱ ᱫᱚ ᱱᱤᱛᱚᱜ ᱵᱟᱨᱟᱜᱚᱲᱚ ᱯᱨᱚᱠᱷᱚᱸᱰ ᱨᱮᱱᱟᱜ ᱤᱪᱲᱟᱥᱚᱞ ᱟᱛᱳ ᱨᱮᱠᱤᱱ ᱛᱟᱦᱮᱱᱟ᱾ ᱱᱩᱠᱤᱱᱤᱡ ᱟᱯᱟᱛ ᱫᱚ ᱡᱷᱟᱲᱠᱷᱚᱸᱰ ᱯᱩᱞᱤᱥ ᱠᱟᱱᱟ ᱠᱤᱱ, ᱡᱟᱦᱟᱸᱭ ᱫᱚ ᱱᱤᱛᱚᱜ ᱰᱟᱞᱴᱚᱱᱜᱚᱸᱡᱽ ᱨᱮᱠᱤᱱ ᱠᱟᱹᱢᱤ ᱠᱟᱱᱟ᱾ ᱢᱟ ᱛᱚᱵᱮ ᱥᱟᱱᱟᱢ ᱜᱟᱛᱮ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾